ᱞᱟᱹᱜᱤᱫ ᱤᱧ ᱠᱟᱹᱢᱤ ᱠᱟᱱᱟ᱾ ᱠᱟᱹᱢᱤ ᱠᱟᱹᱱᱟᱹᱧ ᱪᱮ ᱵᱟᱝ ᱜᱮ? ᱟᱨ ᱩᱱᱠᱩ ᱫᱚ ᱦᱟᱺᱰᱤ ᱨᱮᱭᱟᱜ ᱜᱚᱣᱨᱚᱵ ᱞᱟᱹᱜᱤᱫ᱾ ᱟᱵᱚ ᱫᱚ ᱥᱮᱫᱟᱭ ᱞᱮᱠᱟᱜᱮ ᱥᱮᱛᱟ ᱥᱩᱠᱨᱤ ᱞᱮᱠᱟ ᱵᱚ ᱛᱟᱦᱮᱱᱟ᱾ ᱤᱧ ᱢᱮᱱᱮᱧ ᱢᱟᱱᱣᱟ ᱞᱮᱠᱟ ᱵᱚ ᱛᱟᱦᱮᱱᱟ᱾ ᱵᱟᱝᱜᱟᱞᱤ, ᱵᱤᱦᱟᱨᱤ, ᱩᱰᱤᱭᱟ ᱠᱷᱚᱡ ᱦᱚᱸᱵᱚ ᱞᱟᱦᱟᱜᱼᱟ, ᱞᱟᱦᱟ ᱫᱟᱲᱮᱭᱟᱜᱼᱟ ᱵᱚ᱾ ᱟᱨᱮ, ᱤᱝᱨᱮᱡᱽ ᱥᱟᱞᱟᱜ ᱛᱩᱯᱩᱫ ᱠᱟᱛᱮ ᱵᱚ ᱡᱤᱛᱠᱟᱹᱨ ᱟᱠᱟᱱᱟ᱾ ᱱᱚᱜᱼᱚᱭ ᱦᱚᱨ ᱨᱮ ᱥᱤᱫᱩ ᱢᱩᱨᱢᱩ, ᱠᱟᱹᱱᱦᱩ ᱢᱩᱨᱢᱩᱣᱟᱜ ᱢᱩᱨᱛᱤᱧ ᱧᱮᱞ ᱠᱮᱜᱼᱟ, ᱢᱟᱱᱮ ᱱᱚᱛᱮ ᱨᱮ ᱤᱝᱨᱮᱡᱽ ᱥᱟᱞᱟᱜ ᱵᱚ ᱛᱩᱯᱩᱫ ᱞᱮᱱ ᱨᱮᱭᱟᱜ ᱢᱤᱫᱴᱟᱝ ᱤᱛᱤᱦᱟᱥ, ᱢᱤᱫᱴᱟᱝ ᱢᱩᱨᱛᱤ ᱟᱠᱟᱨ ᱛᱮ ᱟᱯᱮ ᱱᱚᱣᱟ ᱯᱮ ᱥᱛᱷᱟᱯᱤᱛ ᱟᱠᱟᱫᱟ᱾ ᱛᱚ ᱚᱱᱟ ᱡᱤᱱᱤᱥ ᱜᱮ ᱤᱧ ᱟᱯᱮᱧ ᱵᱩᱡᱷᱟᱹᱣᱮᱫ ᱯᱮᱭᱟ ᱡᱮ ᱡᱮᱛᱮ ᱥᱚᱝᱜᱚᱴᱷᱚᱱ, ᱟᱵᱚ ᱡᱮᱛᱮ ᱦᱚᱲᱟᱜ, ᱡᱮᱭᱥᱮ ᱟᱯᱮ ᱢᱤᱢᱤᱫ ᱦᱚᱲ ᱦᱚᱸᱯᱮ ᱥᱚᱝᱜᱚᱴᱷᱚᱱ ᱠᱟᱱᱟ, ᱡᱮᱛᱮ ᱦᱚᱲᱟᱜ ᱵᱚᱦᱚᱜ ᱨᱮ ᱡᱮᱭᱥᱮ ᱯᱟᱛᱟ ᱢᱮᱱᱟᱜᱼᱟ, ᱢᱮᱞᱟ ᱢᱮᱱᱟᱜᱼᱟ, ᱦᱟᱴ ᱢᱮᱱᱟᱜᱼᱟ, ᱯᱷᱩᱴᱵᱚᱞ ᱢᱮᱪ, ᱟᱨ ᱱᱚᱜᱼᱚᱭ ᱡᱚᱢ ᱧᱩ, ᱨᱟᱹᱥᱠᱟᱹ ᱨᱚᱢᱚᱡᱽ, ᱮᱱᱮᱡ ᱥᱮᱨᱮᱧ, ᱚᱱᱟ ᱫᱚ ᱟᱹᱫᱤᱵᱟᱹᱥᱤ ᱥᱟᱱᱛᱟᱞ ᱠᱚᱣᱟᱜ ᱡᱮᱛᱮ ᱦᱚᱲᱟᱜ ᱵᱚᱦᱚᱜ ᱨᱮ ᱢᱮᱱᱟᱜᱼᱟ᱾ ᱟᱹᱰᱤ ᱠᱩᱥᱤ ᱵᱩᱡᱷᱟᱹᱜᱼᱟ᱾ ᱛᱩᱢᱫᱟᱜ ᱴᱟᱢᱟᱠ ᱨᱩᱭᱮᱱ ᱠᱷᱟᱱ ᱜᱮ ᱦᱚᱲᱢᱚ ᱦᱤᱞᱟᱹᱜᱼᱟ᱾ ᱴᱷᱤᱠ ᱜᱮᱭᱟ, ᱚᱱᱟ ᱫᱚ ᱵᱟᱭ ᱵᱟᱹᱲᱤᱡᱼᱟ᱾ ᱤᱧ ᱚᱱᱠᱟ ᱜᱤᱧ ᱢᱮᱱᱮᱜᱼᱟ, ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱦᱚᱸ ᱦᱚᱲᱢᱚ ᱦᱤᱞᱟᱹᱜ ᱢᱟ᱾ ᱴᱷᱤᱠ ᱤᱧ ᱢᱮᱱᱮᱜᱼᱟ ᱪᱮ ᱵᱟᱝ? ᱟᱫᱚ ᱡᱟᱦᱟᱸ ᱛᱤᱱᱟᱹᱜ ᱜᱮ ᱟᱹᱭᱩᱨᱤᱭᱟᱹ ᱛᱟᱦᱮᱱ ᱯᱮ, ᱥᱚᱝᱜᱚᱴᱷᱚᱱ ᱛᱟᱦᱮᱱ ᱢᱟ, ᱯᱟᱨᱴᱤ ᱛᱟᱦᱮᱱ ᱢᱟ, ᱤᱧ ᱱᱚᱣᱟᱧ ᱢᱮᱱᱮᱜᱼᱟ, ᱥᱟᱱᱛᱟᱲ ᱵᱤᱡᱮᱯᱤ ᱨᱮᱦᱚᱸ ᱛᱟᱦᱮᱱ ᱯᱮ, ᱴᱤᱮᱢᱥᱤ ᱨᱮᱦᱚᱸ, ᱠᱚᱝᱜᱨᱮᱥ ᱨᱮᱦᱚᱸ, ᱥᱤᱯᱤᱮᱢ ᱨᱮ, ᱡᱟᱦᱟᱸ ᱨᱮ ᱛᱟᱦᱮᱱ ᱥᱟᱱᱟ ᱯᱮᱭᱟ ᱛᱟᱦᱮᱱ ᱯᱮ, ᱞᱮᱠᱤᱱ ᱦᱟᱥᱟ ᱵᱷᱟᱥᱟ ᱡᱟᱹᱛᱤ ᱫᱷᱚᱨᱚᱢ ᱞᱟᱹᱜᱤᱫ ᱵᱚᱦᱚᱜ ᱨᱮ ᱫᱩᱞᱟᱹᱲ ᱟᱨ ᱨᱟᱹᱥᱠᱟᱹ ᱛᱟᱦᱮᱱ ᱢᱟ᱾